ᱠᱤᱥᱟᱹᱬ ᱜᱚᱢᱠᱮ, ᱛᱷᱚᱲᱟ ᱚᱱᱟ ᱞᱟᱹᱠᱛᱤ ᱛᱮᱜᱤᱧ ᱦᱤᱨᱤ ᱠᱮᱫ ᱢᱮᱭᱟ᱾ ᱪᱮᱫ ᱞᱟᱹᱠᱛᱤ? ᱞᱟᱹᱠᱛᱤ ᱫᱚ ᱚᱱᱟ 2000 ᱴᱟᱠᱟᱧ ᱞᱟᱹᱠᱛᱤᱜ ᱠᱟᱱᱟ᱾ ᱟᱫᱚ ᱡᱩᱫᱤᱢ ᱮᱢᱟᱹᱧ ᱠᱮᱭᱟ, ᱮᱱᱠᱷᱟᱱ ᱟᱹᱰᱤ ᱱᱟᱯᱟᱭ ᱠᱚᱜᱼᱟ᱾ ᱪᱮᱫ, 2000 ᱴᱟᱠᱟ ᱫᱷᱟᱨᱮᱢ ᱦᱟᱛᱟᱣᱟ? ᱦᱳᱭ ᱠᱤᱥᱟᱹᱬ ᱜᱚᱢᱠᱮ, ᱞᱟᱹᱠᱛᱤᱜ ᱠᱟᱹᱱᱟᱹᱧ, ᱚᱱᱟᱛᱤᱧ ᱢᱮᱱᱮᱫ ᱛᱟᱦᱮᱱᱟ᱾ ᱟᱫᱚ ᱟᱢ ᱴᱷᱮᱱ ᱡᱩᱫᱤ 2000 ᱴᱟᱠᱟᱧ ᱧᱟᱢ ᱠᱮᱭᱟ, ᱮᱱᱠᱷᱟᱱ ᱟᱹᱰᱤ ᱵᱷᱟᱜᱮ ᱠᱚᱜᱼᱟ᱾ ᱭᱟ, 2000 ᱴᱟᱠᱟ ᱫᱷᱟᱨ ᱡᱩᱫᱤᱢ ᱦᱟᱛᱟᱣᱟ, ᱮᱱᱠᱷᱟᱱ ᱪᱮᱫ ᱛᱮᱢ ᱥᱚᱫᱟ? ᱟᱢ ᱢᱟ ᱟᱢᱨᱮᱱ ᱦᱚᱯᱚᱱ ᱮᱨᱟ ᱯᱟᱲᱦᱟᱣ ᱠᱷᱟᱹᱛᱤᱨ ᱡᱚᱛᱚ ᱠᱷᱮᱛ ᱜᱚ ᱴᱟᱠᱟ ᱯᱚᱭᱥᱟ ᱡᱚᱛᱚᱢ ᱪᱟᱵᱟᱣ ᱟᱠᱟᱫᱟ᱾ ᱚᱱᱟ ᱫᱚ ᱟᱢ ᱫᱚ ᱟᱞᱚᱢ ᱵᱷᱟᱵᱤᱛᱚᱜᱼᱟ ᱠᱤᱥᱟᱹᱬ ᱜᱚᱢᱠᱮ᱾ ᱴᱟᱠᱟ ᱛᱮ ᱡᱩᱫᱤ ᱵᱟᱹᱧ ᱨᱩᱣᱟᱹᱲ ᱫᱟᱲᱮᱭᱟᱢᱟ, ᱮᱱᱠᱷᱟᱱ ᱠᱟᱹᱢᱤ ᱠᱟᱛᱮ ᱦᱚᱞᱮᱧ ᱦᱟᱞᱟᱭ ᱠᱟᱛᱟᱢᱟ, ᱮᱱᱛᱮ ᱨᱮᱦᱚᱸ ᱯᱷᱟᱸᱠᱤ ᱫᱚ ᱵᱟᱹᱧ ᱮᱢᱟᱢᱟ᱾ ᱦᱮᱸ, 2000 ᱴᱟᱠᱟᱧ ᱮᱢᱟᱢᱟ, ᱢᱮᱱᱠᱷᱟᱱ ᱤᱧᱟᱹᱜ ᱢᱤᱫᱴᱟᱝ ᱥᱚᱨᱛᱚ ᱯᱟᱞᱚᱱ ᱦᱩᱭ ᱟᱢᱟ᱾ ᱪᱮᱫ ᱥᱚᱨᱛᱚ ᱠᱤᱥᱟᱹᱬ ᱜᱚᱢᱠᱮ? ᱞᱟᱹᱭ ᱢᱮ, ᱟᱢ ᱡᱟᱦᱟᱸ ᱜᱮᱢ ᱢᱮᱛᱟᱹᱧᱟ, ᱚᱱᱟᱜᱤᱧ ᱟᱸᱡᱚᱢᱟ᱾ ᱮᱱᱛᱮ ᱨᱮᱦᱚᱸ 2000 ᱴᱟᱠᱟ ᱫᱚ ᱮᱢ ᱜᱮ ᱞᱟᱜᱟᱣ ᱟᱢᱟ᱾ ᱟᱢᱨᱮᱱ ᱦᱚᱯᱚᱱ ᱮᱨᱟ ᱜᱟᱯᱟ ᱠᱷᱚᱱ ᱚᱞᱚᱜ ᱯᱟᱲᱦᱟᱜ ᱵᱟᱹᱜᱤ ᱦᱚᱪᱚ ᱠᱟᱛᱮ ᱤᱧ ᱚᱲᱟᱜ ᱨᱮ ᱠᱟᱹᱲᱢᱤ ᱠᱷᱟᱴᱟᱣ ᱮᱢ, ᱠᱟᱹᱲᱢᱤ᱾ ᱵᱟᱝᱟ ᱠᱤᱥᱟᱹᱬ ᱜᱚᱢᱠᱮ, 2000 ᱴᱟᱠᱟ ᱵᱟᱝᱠᱷᱟᱱ ᱵᱟᱢ ᱮᱢᱟᱹᱧᱟ᱾ ᱮᱱ ᱨᱮᱦᱚᱸ ᱱᱚᱝᱠᱟᱱ ᱠᱟᱛᱷᱟ ᱫᱚ ᱟᱞᱚᱢ ᱟᱸᱡᱚᱢᱟᱹᱧᱟ᱾ ᱵᱟᱢ ᱟᱸᱡᱚᱢᱟ? ᱢᱮᱱᱠᱷᱟᱱ ᱤᱧᱟᱹᱜ ᱚᱲᱟᱜ ᱠᱷᱚᱱ ᱱᱤᱛᱚᱜ ᱜᱮ ᱩᱰᱩᱠ ᱜᱚᱫᱚᱜ ᱢᱮ᱾ ᱤᱧᱟᱹᱜ ᱚᱲᱟᱜ ᱨᱮᱫᱚ ᱴᱟᱠᱟ ᱥᱮ ᱯᱚᱭᱥᱟ ᱨᱮᱱᱟᱜ ᱫᱟᱨᱮ ᱫᱚ ᱵᱟᱹᱱᱩᱜᱼᱟ, ᱚᱱᱟᱛᱮ ᱴᱟᱠᱟ ᱯᱚᱭᱥᱟᱧ ᱮᱢᱟᱢᱟ᱾ ᱮᱭᱟ ᱨᱚᱛᱚᱱ, ᱱᱩᱭ ᱥᱤᱝᱨᱟᱭ ᱵᱟᱥᱠᱮ ᱫᱚ ᱥᱟᱶ ᱴᱮᱠᱠᱟ ᱮᱢᱚᱢ ᱦᱮᱡ ᱟᱠᱟᱱᱟ᱾ ᱧᱮᱞ ᱢᱮᱭᱟᱹᱧ ᱟᱢᱨᱮᱱ ᱩᱱᱤ ᱵᱟᱦᱟ ᱢᱟᱹᱭ ᱪᱤᱠᱟ ᱠᱟᱛᱮ ᱚᱞᱚᱜ ᱯᱟᱲᱦᱟᱜ ᱮᱢ ᱥᱮᱬᱟ ᱦᱚᱪᱚᱭᱮᱭᱟ, ᱪᱤᱠᱟ ᱠᱟᱛᱮᱢ ᱥᱮᱬᱟ ᱦᱚᱪᱚᱭᱮᱭᱟ᱾ ᱟᱡ ᱨᱮᱱ ᱦᱚᱯᱚᱱ ᱮ ᱯᱟᱲᱦᱟᱣᱮ ᱠᱟᱱᱟ, ᱟᱢᱟᱜ ᱫᱚ ᱪᱮᱫ ᱪᱤᱠᱟᱹᱜ ᱠᱟᱱ ᱛᱟᱢᱟ? ᱪᱤᱠᱟ ᱢᱟᱱᱮ? ᱟᱹᱰᱤᱜᱟᱱ ᱪᱤᱠᱟᱹᱭᱮᱱᱟ᱾ ᱱᱚᱣᱟ ᱥᱩᱨ ᱥᱩᱯᱩᱨ ᱮᱞᱟᱠᱟ ᱠᱷᱚᱱ ᱡᱚᱛᱚ ᱠᱷᱚᱱ ᱠᱤᱥᱟᱹᱬ ᱦᱚᱲ ᱤᱧ ᱠᱟᱱᱟᱭ᱾ ᱟᱨ ᱨᱚᱛᱚᱱ ᱦᱚᱯᱚᱱ ᱮᱨᱟ ᱛᱤᱦᱤᱧ ᱩᱱᱤ ᱰᱟᱠᱛᱟᱨᱤ ᱯᱟᱲᱦᱟᱜ ᱠᱟᱱᱟᱭ᱾ ᱚᱱᱮ ᱚᱱᱟ ᱠᱟᱛᱷᱟ ᱠᱚ ᱟᱸᱡᱚᱢ ᱠᱟᱛᱮ ᱤᱧᱟᱹᱜ ᱢᱚᱱᱮ ᱡᱤᱣᱤ ᱨᱮ ᱵᱩᱨᱩ ᱨᱮᱱ ᱥᱚᱸᱜᱷᱟ ᱛᱤᱡᱩ ᱞᱮᱠᱟ ᱦᱤᱨᱠᱷᱟ ᱜᱮ ᱨᱟᱜᱟᱭ ᱨᱟᱜᱟᱭ ᱤᱧ ᱟᱴᱠᱟᱨ ᱮᱫᱟ, ᱨᱟᱜᱟᱭ ᱨᱟᱜᱟᱭ ᱤᱧ ᱟᱴᱠᱟᱨ ᱮᱫᱟ᱾ ᱪᱤᱞᱤ ᱦᱳ, ᱚᱠᱟ ᱥᱮᱫ ᱮᱢ ᱪᱟᱞᱟᱣ ᱞᱮᱱᱟ? ᱫᱚᱢᱮᱢ ᱫᱟᱬᱟ ᱵᱟᱲᱟᱭ ᱠᱟᱱᱟ᱾ ᱚᱱᱟ ᱵᱟᱥᱛᱤ ᱥᱮᱱ ᱜᱤᱧ ᱪᱟᱞᱟᱣ ᱞᱮᱱᱟ᱾ ᱦᱮᱸ, ᱪᱮᱫ ᱠᱷᱟᱹᱛᱤᱨ? ᱚᱱᱟ 2000 ᱜᱟᱱ ᱴᱟᱠᱟᱧ ᱞᱟᱹᱠᱛᱤᱜ ᱠᱟᱱ ᱛᱟᱦᱮᱸᱫ, ᱚᱱᱟ ᱡᱚᱜᱟᱲ ᱜᱤᱧ ᱪᱟᱞᱟᱣ ᱞᱮᱱᱟ᱾ ᱟᱫᱚ ᱴᱟᱠᱟ ᱯᱚᱭᱥᱟ ᱠᱚᱦᱚᱸ ᱵᱟᱹᱧ ᱧᱟᱢ ᱞᱮᱫᱟ᱾ ᱪᱮᱫ ᱵᱤᱴᱤ ᱫᱚ ᱰᱟᱠᱛᱟᱨᱤᱢ ᱯᱟᱲᱦᱟᱣᱮ ᱠᱟᱱᱟ ᱥᱮ ᱪᱮᱫ? ᱦᱳᱭ, ᱦᱳᱭ, ᱚᱱᱟ ᱛᱮᱜᱮ ᱚᱱᱟ 2000 ᱴᱟᱠᱟ ᱫᱚᱧ ᱞᱟᱹᱠᱛᱤᱜ ᱠᱟᱱᱟ᱾ ᱜᱟᱯᱟ ᱢᱮᱭᱟᱝ ᱠᱷᱚᱱ ᱦᱟᱸᱜ ᱴᱨᱮᱱᱤᱝ ᱛᱟᱭ᱾ ᱟᱪᱪᱷᱟ᱾ ᱚᱱᱟ ᱛᱮᱜᱮ ᱟᱫᱚ ᱚᱱᱟ ᱯᱚᱭᱥᱟ ᱠᱚ ᱡᱚᱜᱟᱲ ᱜᱤᱧ ᱪᱟᱞᱟᱣ ᱞᱮᱱᱟ, ᱟᱫᱚ ᱚᱱᱟ ᱦᱚᱸ ᱵᱟᱹᱧ ᱧᱟᱢ ᱫᱟᱲᱮᱭᱟᱫᱟ᱾ ᱛᱮ ᱟᱹᱰᱤ ᱚᱯᱚᱥᱚᱴᱚ ᱨᱤᱧ ᱯᱟᱲᱟᱣ ᱟᱠᱟᱱᱟ᱾ ᱛᱚ ᱮᱠ ᱠᱟᱡᱽ ᱢᱮ, ᱤᱧ ᱴᱷᱮᱡ ᱟᱹᱭᱩᱵ ᱵᱮᱲᱟ ᱥᱮᱫ ᱫᱮᱠᱷᱟᱭ ᱢᱮ ᱦᱟᱸᱜ, ᱧᱮᱞ ᱫᱟᱹᱧ ᱛᱤᱱᱟᱹᱜ ᱜᱟᱱᱤᱧ ᱜᱚᱲᱚ ᱫᱟᱲᱮᱭᱟᱢ ᱠᱟᱱᱟ᱾ ᱥᱟᱹᱨᱤ ᱜᱮ ᱦᱳ, ᱟᱹᱰᱤᱢ ᱩᱯᱚᱠᱟᱨ ᱠᱤᱫᱤᱧᱟ᱾ ᱱᱚᱣᱟ ᱢᱩᱦᱤᱢ ᱚᱠᱛᱚ ᱨᱮ ᱪᱟᱸᱫᱚ ᱵᱚᱸᱜᱟ ᱞᱮᱠᱟ ᱦᱮᱡ ᱠᱟᱛᱮ ᱫᱩᱠ ᱠᱷᱚᱱᱮᱢ ᱚᱣᱟᱨ ᱠᱤᱫᱤᱧᱟ᱾ ᱵᱟᱝ, ᱵᱟᱝ, ᱱᱚᱣᱟ ᱫᱚ ᱩᱯᱚᱠᱟᱨ ᱫᱚ ᱵᱟᱝ ᱢᱮᱱ ᱜᱟᱱᱚᱜᱼᱟ᱾ ᱵᱟᱦᱟ ᱢᱟᱹᱭ ᱰᱟᱠᱛᱟᱨᱮ ᱵᱮᱱᱟᱣ ᱞᱮᱱᱠᱷᱟᱱ ᱟᱵᱚ ᱡᱚᱛᱚ ᱠᱚᱣᱟᱜ ᱜᱮᱛᱚ ᱱᱟᱯᱟᱭ ᱦᱩᱭᱩᱜᱼᱟ ᱦᱳ᱾ ᱦᱳᱭ, ᱦᱳᱭ, ᱚᱱᱟ ᱢᱟ ᱠᱟᱱ ᱜᱮᱭᱟ᱾ ᱟᱪᱪᱷᱟ, ᱴᱷᱤᱠ ᱜᱮᱭᱟ, ᱛᱚᱵᱮ ᱚᱱᱟ ᱟᱹᱭᱩᱵ ᱵᱮᱲᱟ ᱦᱟᱸᱜ ᱛᱚ, ᱴᱷᱤᱠ ᱜᱮᱭᱟ, ᱟᱹᱭᱩᱵ ᱵᱮᱲᱟ ᱦᱟᱸᱜ ᱤᱧ ᱴᱷᱤᱠ ᱢᱮᱱᱟᱜᱼᱟ, ᱦᱤᱡᱩᱜ ᱢᱮ ᱦᱟᱸᱜ, ᱟᱹᱭᱩᱵ ᱵᱮᱲᱟ ᱥᱮᱫ ᱫᱮᱠᱷᱟᱭ ᱢᱮ ᱦᱟᱸᱜ, ᱦᱳᱭ᱾ ᱟᱪᱪᱷᱟ, ᱴᱷᱤᱠ᱾ ᱦᱮᱸ ᱜᱚ, ᱮᱠᱞᱟ ᱜᱮ ᱫᱩᱲᱩᱵ ᱠᱟᱛᱮ ᱪᱮᱫ ᱮᱢ ᱜᱩᱱᱤ ᱵᱷᱟᱹᱵᱤᱭᱮᱫᱟ? ᱟᱨ ᱪᱮᱫ ᱤᱧ ᱞᱟᱹᱭᱟᱢᱟ ᱢᱟᱹᱭ ᱟᱭᱳ, ᱛᱮᱦᱮᱧ ᱵᱤᱴᱤ ᱞᱟᱝ ᱯᱟᱲᱦᱟᱣᱮ ᱠᱟᱱᱛᱮ ᱩᱱᱤ ᱥᱤᱝᱨᱟᱭ ᱵᱟᱥᱠᱮᱭᱟᱜ ᱢᱮᱫ ᱡᱩᱞᱩᱜ ᱠᱟᱱ ᱛᱟᱭᱟ᱾ ᱟᱛᱳ ᱯᱟᱲᱟ ᱜᱚᱴᱟᱭ ᱵᱤᱴᱤ ᱧᱩᱛᱩᱢ ᱛᱮ ᱦᱟᱱᱟ ᱱᱚᱣᱟ ᱠᱟᱛᱷᱟ ᱠᱚᱭ ᱨᱚᱲ ᱵᱟᱲᱟᱭᱮᱫᱟ᱾ ᱚᱱᱟᱛᱮ ᱛᱮᱦᱮᱧ ᱵᱤᱴᱤ ᱠᱚᱞᱮᱡᱽ ᱪᱟᱞᱟᱜ ᱞᱟᱹᱜᱤᱫ ᱵᱟᱭ ᱨᱮᱵᱮᱱ ᱠᱟᱱᱟ᱾ ᱱᱚᱝᱠᱟ ᱜᱮ ᱡᱩᱫᱤ ᱪᱟᱞᱟᱜᱼᱟ, ᱮᱱᱠᱷᱟᱱ ᱪᱤᱠᱟᱹᱛᱮ ᱦᱩᱭᱩᱜᱼᱟ? ᱛᱟᱦᱚᱞᱮ ᱪᱮᱫ ᱟᱵᱚ ᱞᱮᱠᱟᱱ ᱨᱮᱸᱜᱮᱡ ᱚᱨᱮᱡ ᱦᱚᱲᱟᱜ ᱫᱚ ᱜᱤᱫᱽᱨᱟᱹ ᱯᱟᱲᱦᱟᱣ ᱨᱮᱱᱟᱜ ᱦᱚᱠ ᱟᱭᱫᱟᱨ ᱜᱮ ᱵᱟᱹᱱᱩᱜ ᱛᱟᱵᱚᱱᱟ? ᱧᱮᱞ ᱢᱮ ᱜᱚ, ᱟᱢ ᱜᱮ ᱡᱩᱫᱤ ᱢᱚᱱᱮ ᱡᱤᱣᱤᱢ ᱪᱷᱤᱛᱤᱨ ᱵᱤᱛᱤᱨᱟ, ᱮᱱᱠᱷᱟᱱ ᱪᱤᱠᱟᱹᱛᱮ ᱦᱩᱭᱩᱜᱼᱟ? ᱞᱟᱹᱭ ᱢᱮ, ᱪᱮᱫ ᱦᱚᱸ ᱵᱟᱝ ᱦᱩᱭᱩᱜᱼᱟ᱾ ᱧᱮᱞᱟᱢ, ᱟᱞᱟᱝᱟᱜ ᱠᱩᱠᱢᱩ ᱱᱤᱦᱟᱹᱛ ᱯᱩᱨᱟᱹᱜᱼᱟ ᱜᱚ᱾ ᱟᱢᱟᱜ ᱠᱟᱛᱷᱟ ᱜᱮ ᱥᱟᱹᱨᱤ ᱠᱚᱜ ᱢᱟ ᱢᱟᱹᱭ ᱟᱭᱳ, ᱟᱢᱟᱜ ᱠᱟᱛᱷᱟ ᱜᱮ ᱥᱟᱹᱨᱤ ᱠᱚᱜ ᱢᱟ᱾ ᱟᱹᱰᱤ ᱡᱳᱨ ᱥᱤᱛᱩᱝ ᱠᱟᱱᱟ᱾ ᱢᱟᱹᱭ ᱟᱭᱳ, ᱫᱮᱥᱮ ᱫᱮᱥᱮ ᱢᱤᱫ ᱞᱚᱴᱟ ᱫᱟᱜ ᱟᱹᱜᱩ ᱜᱚᱫ ᱢᱮ ᱫᱮᱥᱮ᱾ ᱵᱤᱴᱤ ᱫᱚ ᱜᱟᱹᱰᱤ ᱨᱮᱢ ᱫᱮᱡ ᱦᱚᱴᱚ ᱠᱟᱫᱮᱭᱟ ᱜᱚ? ᱦᱳᱭ, ᱦᱳᱭ, ᱜᱟᱹᱰᱤ ᱨᱮᱫᱚᱧ ᱫᱮᱡ ᱦᱚᱴᱚ ᱠᱟᱫᱮᱭᱟ᱾ ᱵᱚᱛᱚᱨ ᱨᱮᱱᱟᱜ ᱫᱚ ᱪᱮᱫ ᱦᱚᱸ ᱵᱟᱹᱱᱩᱜᱼᱟ᱾ ᱞᱟᱹᱭ ᱠᱟᱫᱮᱭᱟᱹᱧ ᱦᱟᱸᱜ, ᱚᱱᱟ ᱥᱮᱴᱮᱨ ᱞᱮᱱᱠᱷᱟᱱ ᱜᱮ ᱦᱟᱸᱜ ᱮ ᱯᱷᱳᱱ ᱨᱩᱣᱟᱹᱲᱟᱭ᱾ ᱮᱱᱛᱮ ᱨᱮᱦᱚᱸ ᱤᱧ ᱫᱚ ᱟᱹᱰᱤ ᱵᱚᱛᱚᱨ ᱜᱤᱧ ᱵᱩᱡᱷᱟᱹᱣ ᱮᱫᱟ ᱫᱮᱵᱩ᱾ ᱤᱱ ᱢᱟᱨᱟᱝ ᱠᱳᱞᱠᱟᱛᱟ ᱵᱟᱡᱟᱨ ᱨᱮ ᱯᱟᱪᱷᱮ ᱵᱤᱴᱤ ᱫᱚᱭ ᱟᱵᱚᱛᱮ ᱡᱚᱝ᱾ ᱟᱢ ᱦᱚᱸ ᱥᱮ ᱢᱟᱭ ᱟᱭᱳ, ᱠᱷᱟᱹᱞᱤ ᱠᱷᱟᱹᱞᱤ ᱜᱮᱢ ᱵᱚᱛᱚᱨᱚᱜᱼᱟ᱾ ᱵᱚᱛᱚᱨ ᱨᱮᱱᱟᱜ ᱫᱚ ᱪᱮᱫ ᱦᱚᱸ ᱵᱟᱹᱱᱩᱜᱼᱟ᱾ ᱟᱨ ᱱᱟᱦᱟᱜ ᱢᱟ ᱚᱱᱟ ᱢᱟᱨᱟᱝ ᱢᱟᱨᱟᱝ ᱢᱳᱵᱟᱭᱤᱞ, ᱚᱱᱟ ᱢᱳᱵᱟᱭᱤᱞ ᱧᱮᱞ ᱠᱟᱛᱮ ᱜᱮᱛᱚ ᱫᱤᱥᱚᱢ ᱫᱩᱱᱤᱭᱟᱹ ᱠᱚ ᱫᱟᱬᱟᱱ ᱠᱟᱱᱟ᱾ ᱟᱢ ᱦᱚᱸ ᱥᱮ ᱠᱷᱟᱹᱞᱤ ᱠᱷᱟᱹᱞᱤᱢ ᱵᱚᱛᱚᱨᱚᱜᱼᱟ᱾ ᱟᱪᱪᱷᱟ, ᱪᱚᱞᱚ, ᱫᱟᱜ ᱢᱟᱹᱰᱤ ᱞᱩ ᱜᱚᱫᱟᱹᱧ ᱢᱮ ᱛᱚ, ᱟᱹᱰᱤ ᱡᱳᱨ ᱨᱮᱸᱜᱮᱡ ᱟᱠᱟᱫᱤᱧᱟ᱾ ᱦᱳᱭ, ᱛᱚᱵᱮ ᱪᱚᱞᱚ᱾ ᱪᱮᱫ ᱠᱚᱯᱮ ᱜᱟᱞᱢᱟᱨᱟᱜ ᱠᱟᱱᱟ? ᱜᱟᱞᱢᱟᱨᱟᱣ ᱫᱚ ᱚᱱᱟ ᱜᱮ ᱦᱩᱭᱩᱜ ᱠᱟᱱᱟ ᱡᱮ ᱵᱟᱨ ᱯᱮ ᱫᱤᱱ ᱠᱷᱚᱱ ᱠᱤᱥᱟᱹᱬ ᱜᱚᱢᱠᱮ ᱵᱟᱭ ᱧᱮᱞᱚᱜ ᱠᱟᱱᱟ, ᱚᱱᱟ ᱜᱮᱞᱮ ᱜᱚᱞᱯᱚᱭᱮᱫᱟ᱾ ᱤᱧ ᱦᱚᱸ ᱠᱚᱫᱤᱱ ᱠᱷᱚᱱ ᱵᱟᱹᱧ ᱧᱮᱞ ᱟᱠᱟᱫᱮᱭᱟ᱾ ᱮᱭᱟ, ᱦᱚᱞᱟ ᱜᱮ ᱩᱱᱤ ᱨᱮᱱ ᱜᱩᱛᱤ ᱥᱟᱶᱛᱮᱧ ᱧᱟᱯᱟᱢ ᱞᱮᱱᱟ᱾ ᱟᱫᱚ ᱪᱮᱫ ᱢᱮᱛᱟᱹᱧ? ᱟᱫᱚ ᱢᱮᱱ ᱠᱮᱫᱟ ᱪᱮᱫ? ᱦᱮᱸ᱾ ᱮᱭᱟ, ᱚᱱᱟ ᱪᱮᱫ ᱪᱚᱝ ᱨᱟᱠᱟᱵ ᱟᱠᱟᱫᱮᱭᱟ᱾ ᱟᱪᱪᱷᱟ᱾ ᱟᱨ ᱥᱮᱭᱟ ᱜᱮ ᱰᱷᱟᱱ ᱰᱷᱟᱱ ᱥᱚ ᱠᱟᱱᱟ᱾ ᱮᱭᱟ, ᱱᱚᱣᱟ ᱠᱚᱫᱚ ᱡᱚᱛᱚ ᱯᱟᱯ ᱨᱮᱱᱟᱜ ᱠᱩᱲᱟᱹᱭ ᱠᱟᱱ ᱛᱟᱭᱟ᱾ ᱱᱤᱝᱠᱟᱱ ᱦᱚᱲ ᱢᱟ ᱦᱩᱲᱩ ᱯᱮᱴᱮᱡ ᱞᱮᱠᱟᱭ ᱢᱚᱱᱮ ᱠᱟᱵᱚᱱᱟ᱾ ᱦᱮᱸ, ᱴᱷᱤᱠ ᱠᱟᱛᱷᱟ ᱜᱮᱯᱮ ᱢᱮᱱᱫᱟ᱾ ᱩᱱᱤ ᱱᱚᱣᱟ ᱟᱹᱛᱩ ᱠᱷᱚᱱ ᱡᱩᱫᱤ ᱵᱟᱝ ᱞᱟᱜᱟᱭ ᱞᱮᱠᱷᱟᱡ, ᱱᱚᱣᱟ ᱟᱹᱛᱩ ᱮᱞᱟᱠᱟ ᱯᱟᱹᱥᱤ ᱡᱚᱛᱚ ᱵᱟᱹᱲᱤᱡ ᱪᱟᱵᱟᱜᱼᱟ᱾ ᱦᱮᱸ᱾ ᱦᱮᱸ᱾ ᱮᱠ ᱠᱟᱡᱽ ᱢᱟ ᱛᱟᱦᱞᱮ, ᱛᱮᱦᱮᱧ ᱜᱮ ᱜᱟᱞᱢᱟᱨᱟᱣ ᱜᱚᱴᱟᱭ ᱢᱟ ᱡᱚᱛᱚ ᱟᱹᱛᱩ ᱢᱤᱞᱮ ᱠᱟᱛᱮ, ᱟᱨ ᱩᱱᱤ ᱫᱚᱵᱚᱱ ᱞᱟᱜᱟ ᱵᱟᱦᱨᱮᱭᱟ᱾ ᱦᱮᱸ, ᱞᱟᱜᱟ ᱵᱟᱦᱨᱮ ᱜᱮ ᱦᱩᱭᱩᱜᱼᱟ᱾ ᱚᱱᱟᱜᱮ ᱦᱩᱭᱩᱜᱼᱟ, ᱵᱟᱠᱷᱟᱱ ᱫᱚ ᱵᱟᱹᱲᱤᱡ ᱪᱟᱵᱟᱜᱼᱟ᱾ ᱵᱟᱹᱲᱤᱡ ᱪᱟᱵᱟᱜᱼᱟ᱾ ᱦᱮᱸ ᱛᱚ, ᱟᱢ ᱞᱟᱛᱟᱨ ᱥᱮᱫ ᱨᱮᱱ ᱞᱟᱹᱭ ᱠᱚᱢᱮ᱾ ᱦᱮᱸ᱾ ᱟᱢ ᱫᱚ ᱟᱠᱷᱲᱟ ᱨᱮᱱ ᱞᱟᱹᱭ ᱠᱚᱢᱮ᱾ ᱟᱞᱮ ᱱᱚᱣᱟ ᱠᱚᱨᱮ ᱞᱟᱹᱭ ᱵᱟᱲᱟ ᱦᱮᱸ, ᱱᱚᱣᱟ ᱠᱚᱨᱮ ᱞᱟᱹᱭ ᱵᱟᱲᱟ ᱠᱚᱢᱮ᱾ ᱟᱪᱪᱷᱟ, ᱛᱚᱵᱮ ᱵᱮᱥᱤ ᱫᱚ ᱵᱟᱝᱵᱚᱱ ᱫᱮᱨᱤᱭᱟ᱾ ᱦᱮᱸ, ᱵᱟᱵᱚᱱ ᱫᱮᱨᱤᱭᱟ᱾ ᱵᱟᱝ, ᱵᱟᱝ, ᱛᱮᱦᱮᱧ ᱜᱮ ᱞᱟᱜᱟ ᱩᱰᱩᱠᱮᱭᱟ ᱵᱚᱱ᱾ ᱞᱟᱜᱟ ᱩᱰᱩᱠᱮᱭᱟ ᱢᱟᱱᱮ? ᱦᱮᱸ, ᱱᱤᱛᱚᱜ ᱢᱮᱛᱟ ᱠᱚᱢ᱾ ᱪᱚ, ᱪᱚ ᱛᱚᱵᱮ ᱟᱞᱟᱝ ᱫᱚ᱾ ᱦᱮᱸ᱾ ᱟᱞᱮ ᱫᱚ ᱱᱚᱛᱮ ᱜᱮ ᱞᱟᱹᱭ ᱵᱟᱲᱟ᱾ ᱦᱮᱸ᱾ ᱪᱚᱞᱚ, ᱱᱤᱛᱚᱜ ᱪᱟᱞᱟᱣ ᱠᱟᱛᱮ ᱱᱤᱛᱚᱜ ᱜᱮ ᱩᱰᱩᱠᱮ ᱦᱩᱭᱩᱜᱼᱟ, ᱫᱮᱞᱟ᱾ ᱩᱰᱩᱠᱮ ᱦᱩᱭᱩᱜᱼᱟ᱾ ᱵᱟᱝ ᱞᱟᱜᱟ ᱩᱰᱩᱠ ᱞᱮᱠᱷᱟᱱ ᱵᱟᱭ ᱠᱟᱡ ᱛᱟᱢᱟ᱾ ᱫᱮᱞᱟ᱾ ᱢᱟᱱᱛᱟᱨ ᱮᱢ᱾ ᱢᱟᱱᱛᱟᱨ ᱮᱢ ᱜᱮ ᱦᱩᱭᱩᱜᱼᱟ᱾ ᱠᱤᱥᱟᱹᱬ ᱜᱚᱢᱠᱮ᱾ ᱮ ᱠᱤᱥᱟᱹᱬ ᱜᱚᱢᱠᱮ, ᱠᱤᱥᱟᱹᱬ ᱜᱚᱢᱠᱮ, ᱚᱲᱟᱜ ᱨᱮ ᱢᱮᱱᱟᱢᱟ ᱥᱮ ᱵᱟᱝ? ᱚᱲᱟᱜ ᱨᱮ ᱢᱮᱱᱟᱢᱟ ᱥᱮ ᱵᱟᱝ? ᱪᱮᱫ ᱯᱮ ᱦᱚᱦᱚᱭᱮᱫᱟ ᱵᱟᱹᱵᱩ? ᱠᱤᱥᱟᱹᱬ ᱜᱚᱢᱠᱮ ᱫᱚ ᱚᱠᱟᱭᱮᱱᱟ? ᱩᱱᱤ ᱫᱚ ᱨᱩᱣᱟᱹᱜ ᱠᱟᱱᱟᱭ ᱵᱟᱹᱵᱩ᱾ ᱨᱩᱣᱟᱹᱜ ᱠᱟᱱᱟᱭ ᱥᱮ ᱵᱟᱝ? ᱰᱟᱠᱛᱟᱨ ᱵᱟᱢ ᱧᱟᱢ ᱠᱟᱫᱮᱭᱟ? ᱱᱚᱣᱟ ᱫᱚ ᱪᱮᱫ ᱯᱮ ᱢᱮᱱᱫᱟ ᱵᱟᱹᱵᱩ? ᱱᱚᱣᱟ ᱠᱚᱫᱚ ᱟᱞᱮ ᱵᱟᱞᱮ ᱵᱟᱲᱟᱭᱟ, ᱟᱞᱮ ᱫᱚ᱾ ᱵᱟᱞᱮ ᱵᱟᱲᱟᱭᱟ᱾ ᱛᱤᱦᱤᱧ ᱜᱮ ᱱᱚᱣᱟ ᱫᱚ ᱧᱤᱨ ᱡᱚᱝᱟ, ᱟᱨ ᱵᱟᱠᱷᱟᱱ ᱵᱮᱥ ᱫᱚ ᱵᱟᱝ ᱦᱩᱭᱩᱜᱼᱟ᱾ ᱫᱚᱥᱟᱨ ᱛᱮ ᱡᱮᱢᱚᱱ ᱟᱞᱚ ᱩᱱᱠᱩ ᱫᱚ ᱚᱠᱚᱭ ᱠᱚ ᱛᱟᱦᱮᱸ ᱞᱮᱱᱟ, ᱢᱟᱭ ᱟᱭᱳ? ᱩᱱᱠᱩ ᱫᱚ ᱟᱛᱳ ᱨᱮᱱ ᱦᱚᱲ ᱠᱚ ᱛᱟᱦᱮᱸ ᱞᱮᱱᱟ᱾ ᱩᱱᱠᱩ ᱠᱚ ᱞᱟᱹᱭ ᱦᱚᱴᱚ ᱠᱟᱫᱟ ᱡᱮ ᱛᱤᱦᱤᱧ ᱜᱮ ᱱᱚᱰᱮ ᱠᱷᱚᱡ ᱧᱤᱨ ᱡᱚᱝ ᱢᱮ, ᱵᱟᱝᱠᱷᱟᱱ ᱵᱷᱟᱹᱜᱤ ᱫᱚ ᱵᱟᱝ ᱦᱩᱭᱩᱜᱼᱟ᱾ ᱡᱟᱹᱱᱤᱡ ᱠᱷᱟᱱ ᱫᱚ ᱢᱟᱭ ᱟᱭᱳ, ᱪᱷᱳᱴᱨᱮᱱ ᱪᱟᱸᱫᱚ ᱵᱚᱸᱜᱟ ᱜᱮ ᱯᱟᱯ ᱨᱮᱭᱟᱜ ᱠᱩᱲᱟᱹᱭ ᱫᱚᱭ ᱥᱚᱝᱟᱹᱧ ᱠᱟᱱᱟ, ᱯᱟᱯ ᱨᱮᱭᱟᱜ ᱠᱩᱲᱟᱹᱭ ᱫᱚᱭ ᱥᱚᱝᱟᱹᱧ ᱠᱟᱱᱟ᱾ ᱱᱚᱣᱟ ᱫᱚ ᱪᱮᱫ ᱮᱢ ᱢᱮᱱᱫᱟ ᱜᱳ? ᱱᱚᱣᱟ ᱢᱮᱫ ᱞᱩᱛᱩᱨ ᱡᱟᱦᱟᱸ ᱥᱮᱫ ᱪᱟᱞᱟᱜ ᱛᱤᱧᱟ, ᱚᱱᱛᱮ ᱜᱤᱧ ᱚᱰᱚᱝ ᱪᱟᱞᱟᱜᱼᱟ᱾ ᱫᱚᱨᱠᱟᱨ ᱦᱩᱭᱩᱜ ᱠᱷᱟᱱ ᱫᱚ ᱜᱟᱰᱟ ᱟᱲᱮ ᱨᱮ ᱠᱩᱸᱵᱟ ᱵᱮᱱᱟᱣ ᱠᱟᱛᱮᱧ ᱛᱟᱦᱮᱱᱟ, ᱮᱱᱛᱮ ᱨᱮᱦᱚᱸ ᱱᱚᱣᱟ ᱟᱹᱛᱩ ᱫᱤᱥᱚᱢ ᱫᱚ ᱵᱟᱭ ᱨᱩᱣᱟᱹᱲ ᱦᱤᱡᱩᱜᱼᱟ, ᱵᱟᱭ ᱨᱩᱣᱟᱹᱲ ᱦᱤᱡᱩᱜᱼᱟ᱾ ᱮ ᱜᱚᱢ ᱟᱸᱡᱚᱢ ᱮᱫᱟ? ᱚ, ᱪᱮᱫ ᱪᱤᱠᱟᱹᱭᱮᱱ ᱛᱮ ᱵᱤᱴᱤᱭᱮ ᱯᱷᱳᱱ ᱟᱠᱟᱫᱟ᱾ ᱚ, ᱯᱷᱳᱱ ᱟᱠᱟᱫᱟᱭ᱾ ᱦᱮᱸ, ᱦᱮᱞᱳ᱾ ᱦᱮᱸ ᱵᱤᱴᱤ, ᱵᱷᱟᱜᱮ ᱜᱮᱭᱟᱢ ᱛᱚ? ᱟᱪᱪᱷᱟ, ᱟᱪᱪᱷᱟ᱾ ᱟᱪᱪᱷᱟ᱾ ᱴᱷᱤᱠ ᱜᱮᱭᱟ, ᱴᱷᱤᱠ ᱜᱮᱭᱟ᱾ ᱜᱟᱯᱟ ᱚᱲᱟᱜ ᱛᱮᱢ ᱦᱤᱡᱩᱜ ᱠᱟᱱᱟ? ᱟᱪᱪᱷᱟ᱾ ᱦᱳᱭ, ᱦᱳᱭ, ᱦᱳᱭ᱾ ᱮ ᱜᱚ, ᱵᱤᱴᱤ ᱫᱚ ᱪᱮᱫ ᱮ ᱞᱟᱹᱭ ᱠᱮᱫᱟ? ᱞᱟᱹᱭ ᱠᱮᱫᱟᱭ ᱴᱨᱮᱱᱤᱝ ᱫᱚ ᱦᱟᱸᱜ ᱪᱟᱵᱟᱣ ᱟᱠᱟᱱ ᱛᱟᱠᱚᱣᱟ, ᱛᱚ ᱜᱟᱯᱟ ᱜᱮ ᱦᱟᱸᱜ ᱚᱲᱟᱜ ᱛᱮ ᱦᱤᱡᱩᱜ ᱠᱟᱱᱟᱭ᱾ ᱟᱨ ᱟᱹᱰᱤ ᱨᱟᱹᱥᱠᱟᱹ ᱨᱮᱱᱟᱜ ᱠᱷᱚᱵᱚᱨ, ᱫᱟᱨᱟᱭ ᱠᱟᱱ ᱪᱟᱸᱫᱚ ᱨᱮᱱᱟᱜ 1 ᱛᱟᱹᱨᱤᱠᱷ ᱠᱷᱚᱱ ᱵᱤᱴᱤ ᱚᱱᱟ ᱠᱳᱞᱠᱟᱛᱟ ᱨᱮᱱᱟᱜ ᱢᱤᱫᱴᱟᱝ ᱦᱟᱥᱯᱟᱛᱟᱞ ᱨᱮ ᱰᱟᱠᱛᱟᱨ ᱞᱮᱠᱟᱛᱮ ᱡᱚᱭᱮᱱ ᱮᱱᱟ᱾ ᱥᱟᱹᱨᱤᱜᱮ ᱢᱟᱹᱭ ᱟᱭᱳ, ᱤᱧ ᱢᱟ ᱟᱹᱰᱤ ᱨᱟᱹᱥᱠᱟᱹᱧ ᱟᱹᱭᱠᱟᱹᱣ ᱮᱫᱟ᱾ ᱛᱤᱦᱤᱧ ᱟᱞᱟᱝᱟᱜ ᱛᱤᱱᱟᱹᱜ ᱫᱤᱱ ᱨᱮᱱᱟᱜ ᱠᱩᱠᱢᱩ ᱥᱟᱹᱨᱤ ᱞᱟᱹᱜᱤᱫᱚᱜ ᱠᱟᱱᱟ᱾ ᱛᱤᱱᱟᱹᱜ ᱨᱟᱹᱥᱠᱟᱹ ᱨᱮᱱᱟᱜ ᱠᱟᱛᱷᱟ᱾ ᱥᱟᱹᱨᱤ ᱜᱮ ᱜᱚ, ᱤᱧ ᱛᱤᱦᱤᱧ ᱟᱹᱰᱤ ᱨᱟᱹᱥᱠᱟᱹᱧ ᱟᱹᱭᱠᱟᱹᱣ ᱮᱫᱟ᱾ ᱵᱤᱴᱤ ᱤᱱ ᱢᱟᱨᱟᱝ ᱦᱟᱥᱯᱟᱛᱟᱞ ᱨᱮ ᱰᱟᱠᱛᱟᱨ ᱮ ᱦᱩᱭ ᱠᱟᱱᱟ᱾ ᱟᱪᱪᱷᱟ, ᱴᱷᱤᱠ ᱜᱮᱭᱟ, ᱜᱟᱯᱟᱞᱢᱟᱨᱟᱣ ᱢᱟ ᱢᱮᱱᱟᱜ ᱜᱮᱭᱟ᱾ ᱛᱚ ᱤᱧ ᱦᱚᱸ ᱚᱱᱟ ᱟᱠᱷᱲᱟ ᱥᱮᱫ ᱪᱮᱫ ᱢᱤᱴᱤᱝ ᱠᱚ ᱦᱚᱦᱚ ᱟᱠᱟᱫᱟ᱾ ᱟᱫᱚ ᱟᱛᱳ ᱢᱚᱬᱮ ᱦᱚᱲᱟᱜ ᱠᱟᱛᱷᱟ ᱦᱚᱸ ᱵᱟᱝ ᱟᱸᱡᱚᱢ ᱞᱮᱠᱷᱟᱱ ᱛᱚ ᱵᱟᱝ ᱦᱩᱭᱩᱜ ᱠᱟᱱᱟ᱾ ᱟᱫᱚ ᱤᱧ ᱦᱚᱸ ᱢᱤᱫ ᱫᱷᱟᱣ ᱤᱧ ᱪᱟᱞᱟᱣ ᱦᱤᱡᱩᱜ ᱠᱟᱱᱟ᱾ ᱟᱪᱪᱷᱟ, ᱱᱮ ᱱᱚᱣᱟ ᱠᱚᱫᱚ ᱟᱫᱮᱨ ᱠᱟᱜ ᱢᱮ, ᱛᱚ ᱢᱤᱫ ᱫᱷᱟᱣ ᱤᱧ ᱦᱚᱸ ᱚᱱᱟ ᱟᱠᱷᱲᱟ ᱥᱮᱫ ᱤᱧ ᱪᱟᱞᱟᱣ ᱦᱮᱡ ᱞᱮᱱ ᱜᱮ᱾ ᱦᱳᱭ ᱛᱚᱵᱮ᱾ ᱛᱟᱲᱟᱢ ᱛᱟᱲᱟᱢ ᱛᱤᱧ ᱞᱟᱸᱜᱟ ᱪᱟᱵᱟᱭᱮᱱᱟ, ᱫᱟᱜ ᱦᱚᱸ ᱟᱹᱰᱤ ᱡᱳᱨ ᱛᱮᱛᱟᱝ ᱠᱟᱫᱤᱧᱟ᱾ ᱱᱤᱛᱚᱜ ᱟᱭᱢᱟ ᱥᱟᱺᱜᱤᱧ ᱪᱟᱞᱟᱣ ᱦᱩᱭᱩᱜ ᱛᱤᱧᱟᱹ᱾ ᱟᱨ ᱚᱸᱰᱮ ᱫᱚ ᱪᱮᱫ ᱠᱚ ᱵᱷᱤᱲ ᱠᱟᱫᱟ ᱫᱚᱢᱮ ᱦᱚᱲ ᱡᱮ? ᱪᱮᱫ ᱜᱮ ᱵᱟᱹᱧ ᱵᱩᱡᱽ ᱫᱟᱲᱮᱭᱟᱜ ᱠᱟᱱᱟ᱾ ᱵᱟᱝ, ᱵᱟᱝ, ᱚᱲᱟᱜ ᱜᱤᱧ ᱪᱟᱞᱟᱣ ᱞᱮᱱ ᱜᱮᱭᱟ᱾ ᱳ ᱵᱤᱴᱤ, ᱛᱟᱲᱟᱢ ᱛᱮᱜᱮᱢ ᱦᱮᱡ ᱮᱱᱟ? ᱦᱳᱭ ᱭᱳ᱾ ᱟᱢ ᱵᱟᱵᱟ ᱢᱟ ᱮᱞᱟᱝ ᱨᱮ ᱪᱟᱞᱟᱣ ᱠᱟᱱᱟ ᱟᱢ ᱟᱹᱜᱩ ᱢᱮᱱᱛᱮ᱾ ᱟᱢ ᱵᱟᱵᱟ ᱛᱟᱵᱮᱱ ᱵᱟᱵᱮᱱ ᱧᱟᱯᱟᱢ ᱞᱮᱱᱟ? ᱵᱟᱝᱟ ᱟᱭᱳ, ᱡᱟᱹᱱᱤᱡ ᱠᱷᱟᱱ ᱫᱚ ᱵᱟᱵᱟ ᱫᱚ ᱨᱚᱲ ᱨᱚᱲ ᱛᱮ ᱪᱟᱞᱟᱣᱮᱱᱟ ᱟᱨ ᱤᱧ ᱢᱟ ᱱᱚᱣᱟ ᱵᱟᱲᱜᱮ ᱰᱟᱦᱟᱨ ᱛᱤᱧ ᱦᱮᱡ ᱮᱱᱟ᱾ ᱳ, ᱩᱱᱤ ᱫᱚ ᱡᱟᱦᱟᱸᱭᱮᱱ ᱜᱮ, ᱫᱮ ᱫᱮ, ᱤᱧ ᱫᱚ ᱵᱮᱜᱽ ᱠᱚᱧ ᱟᱫᱮᱨ ᱠᱟᱜᱼᱟ᱾ ᱟᱪᱪᱷᱟ ᱦᱮᱸ ᱭᱳ, ᱚᱸᱰᱮ ᱫᱚᱢᱮ ᱠᱚ ᱵᱷᱤᱲ ᱞᱮᱫᱟ, ᱪᱮᱫ ᱦᱩᱭᱩᱜ ᱠᱟᱱᱛᱮ? ᱳ, ᱚᱸᱰᱮ ᱩᱱᱤ ᱠᱤᱥᱟᱹᱬ ᱜᱚᱢᱠᱮ ᱦᱚᱲᱢᱚ ᱨᱮ ᱪᱮᱫ ᱪᱚᱝ ᱨᱟᱠᱟᱵ ᱟᱠᱟᱫᱮᱭᱟ, ᱟᱹᱲᱤᱥ ᱜᱮ ᱰᱷᱟᱱ ᱰᱷᱟᱱ ᱥᱚ ᱠᱟᱱᱟ᱾ ᱚ, ᱟᱪᱪᱷᱟ ᱦᱮᱸ ᱭᱳ, ᱢᱮᱱᱮᱫ ᱛᱟᱦᱮᱱᱤᱧ ᱩᱱᱤ ᱠᱤ ᱤᱧ ᱨᱟᱱᱮᱭᱟ? ᱵᱟᱝ ᱵᱤᱴᱤ, ᱩᱱᱤ ᱫᱚ ᱟᱞᱚᱢ ᱨᱟᱱᱮᱭᱟ, ᱩᱱᱤ ᱫᱚ ᱜᱚᱡ ᱦᱚᱪᱚᱣᱟ᱾ ᱩᱱᱤ ᱟᱵᱚ ᱪᱮᱛᱟᱱ ᱛᱤᱱᱟᱹᱜ ᱵᱟᱹᱲᱤᱡ ᱮ ᱨᱚᱲ ᱠᱟᱫᱟ, ᱚᱱᱟ ᱫᱚ ᱟᱢ ᱫᱚ ᱵᱟᱢ ᱵᱟᱲᱟᱭᱟ ᱵᱤᱴᱤ, ᱚᱱᱟ ᱫᱚ ᱟᱹᱞᱤᱧ ᱜᱮᱞᱤᱧ ᱵᱟᱲᱟᱭᱟ, ᱩᱱᱤ ᱫᱚ ᱜᱚᱡ ᱦᱚᱪᱚᱣᱟ᱾ ᱵᱟᱝᱟ ᱟᱭᱳ, ᱚᱱᱟ ᱫᱚ ᱜᱩᱡᱩᱜ ᱟᱡᱟᱨ ᱫᱚ ᱵᱟᱝ ᱠᱟᱱᱟ, ᱨᱟᱱ ᱨᱮᱦᱮᱫ ᱛᱮᱜᱮ ᱱᱤᱯᱷᱩᱴ ᱱᱟᱯᱟᱭᱚᱜᱼᱟ᱾ ᱟᱨ ᱟᱵᱮᱱ ᱯᱟᱲᱦᱟᱣ ᱠᱟᱛᱮ ᱰᱟᱠᱛᱟᱨ ᱵᱮᱱ ᱵᱮᱱᱟᱣ ᱠᱤᱫᱤᱧ ᱛᱮ, ᱟᱵᱮᱱ ᱮᱠᱞᱟ ᱨᱮᱱ ᱰᱟᱠᱛᱟᱨ ᱫᱚᱧ ᱵᱟᱝ ᱠᱟᱱᱟ ᱟᱭᱳ, ᱜᱚᱴᱟ ᱫᱤᱥᱚᱢ ᱦᱚᱲ ᱨᱮᱱ ᱰᱟᱠᱛᱟᱨ ᱠᱟᱹᱱᱟᱹᱧ᱾ ᱳ ᱵᱤᱴᱤ, ᱡᱟᱦᱟᱸ ᱜᱮ ᱵᱷᱟᱜᱮᱢ ᱵᱩᱡᱟ ᱚᱱᱟ ᱜᱮ ᱠᱟᱹᱢᱤ ᱢᱮ, ᱛᱚᱵᱮ ᱢᱟᱲᱟᱝ ᱛᱮ ᱟᱢ ᱵᱟᱵᱟ ᱞᱟᱹᱭᱟᱭ ᱞᱮᱢ᱾ ᱳ, ᱵᱮᱜᱽ ᱠᱚᱫᱚ ᱫᱮᱱ ᱫᱮᱱ, ᱫᱩ ᱟᱢ ᱦᱚᱸ ᱟᱹᱵᱩᱜ ᱯᱷᱟᱨᱪᱟ ᱦᱤᱡᱩᱜ ᱢᱮ, ᱫᱟᱜ ᱢᱟᱹᱰᱤ ᱠᱚᱧ ᱞᱩ ᱟᱢ ᱠᱟᱱᱟ᱾ ᱛᱮᱦᱮᱧ ᱱᱚᱣᱟ ᱢᱩᱦᱤᱢ ᱚᱠᱛᱚ ᱨᱮ ᱵᱟᱦᱟ ᱢᱟᱹᱭ ᱡᱩᱫᱤ ᱵᱟᱭ ᱛᱟᱦᱮᱸ ᱠᱚᱜᱼᱟ, ᱡᱟᱹᱱᱤᱡ ᱠᱷᱟᱱ ᱫᱚ ᱤᱧ ᱫᱚ ᱵᱟᱹᱧ ᱱᱤᱯᱷᱩᱴ ᱱᱟᱯᱟᱭ ᱠᱚᱜᱼᱟ᱾ ᱵᱟᱦᱟ ᱢᱟᱹᱭ ᱫᱚᱭ ᱢᱟᱹᱱᱢᱤ ᱫᱚᱭ ᱵᱟᱝ ᱠᱟᱱᱟ᱾ ᱵᱟᱦᱟ ᱢᱟᱹᱭ ᱫᱚ ᱥᱟᱹᱨᱤᱜᱮ ᱩᱱᱤ ᱵᱚᱸᱜᱟ ᱵᱟᱨᱟᱵᱟᱨᱤ ᱦᱚᱲ ᱠᱟᱱᱟᱭ᱾ ᱛᱮᱦᱮᱧᱤᱧ ᱵᱩᱡᱷᱟᱹᱣ ᱧᱟᱢ ᱠᱮᱫᱟ, ᱫᱷᱚᱱ ᱫᱩᱨᱤᱵᱽ ᱜᱚᱨᱚᱵᱽ ᱟᱨ ᱴᱟᱠᱟ ᱯᱚᱭᱥᱟ ᱜᱚᱨᱚᱵᱽ ᱠᱷᱚᱱ ᱫᱚ ᱵᱚᱦᱚᱜ ᱫᱟᱲᱮ ᱜᱮ ᱥᱚᱨᱮᱥᱟ, ᱵᱚᱦᱚᱜ ᱫᱟᱲᱮ ᱜᱮ ᱥᱚᱨᱮᱥᱟ᱾